ᱡᱚᱦᱟᱨ ᱜᱮ ᱥᱟᱱᱟᱢ ᱠᱚ, ᱡᱚᱛᱚ ᱠᱚᱜᱮ ᱥᱟᱹᱜᱩᱱ ᱥᱤᱸᱜᱟᱹᱲ᱾ ᱟᱨ ᱛᱟᱵᱚᱱ ᱱᱟᱯᱟᱭ ᱨᱮᱜᱮ ᱢᱮᱱᱟᱜ ᱯᱮᱭᱟ? ᱦᱳᱭ, ᱱᱟᱯᱟᱭ ᱨᱮᱜᱮ ᱛᱟᱦᱮᱱ ᱯᱮ, ᱡᱟᱣᱜᱮ ᱡᱤᱭᱟᱹᱲ ᱜᱮ᱾ ᱱᱤᱭᱟᱹ ᱵᱟᱨ ᱥᱤᱧ ᱢᱟ ᱛᱟᱵᱚᱱ ᱚᱱᱠᱟ ᱵᱞᱚᱜ ᱵᱷᱤᱰᱤᱭᱳ ᱠᱚᱦᱚᱸ ᱵᱟᱹᱧ ᱟᱹᱜᱩ ᱫᱟᱲᱮᱭᱟᱜ ᱠᱟᱱᱟ᱾ ᱟᱫᱚ ᱯᱮ ᱢᱤᱛᱟᱹᱧ ᱠᱟᱱ ᱜᱮᱭᱟ ᱠᱚᱢᱮᱱᱴ ᱛᱮ ᱡᱮ ᱵᱟᱝᱟ ᱵᱞᱚᱜ ᱵᱷᱤᱰᱤᱭᱳ ᱠᱚ ᱟᱹᱜᱩᱭ ᱢᱮ ᱛᱟᱵᱚᱱ᱾ ᱟᱫᱚ ᱪᱮᱫ ᱯᱮ ᱪᱤᱠᱟᱹᱭ ᱛᱟᱵᱚᱱ, ᱱᱟᱥᱮ ᱫᱷᱟᱨᱟ ᱨᱩᱣᱟᱹ ᱨᱟᱵᱟᱝ ᱠᱚᱦᱚᱸ ᱧᱟᱢ ᱧᱚᱜ ᱟᱠᱟᱫᱤᱧᱟ, ᱚᱱᱟ ᱞᱟᱹᱜᱤᱫ ᱛᱮ ᱡᱟᱹᱥᱛᱤ ᱦᱟᱱᱛᱮ ᱱᱟᱛᱮ ᱫᱟᱬᱟ ᱵᱟᱭ ᱜᱟᱱᱚᱜ ᱠᱟᱱᱟ᱾ ᱛᱟᱞᱟᱨᱮ ᱛᱤᱱᱟᱹᱜ ᱫᱤᱱ ᱱᱚᱜᱼᱚᱭ ᱦᱟᱱᱛᱮ ᱱᱟᱛᱮ ᱧᱚᱜ ᱦᱩᱭᱱᱟ ᱪᱮ, ᱠᱟᱹᱢᱤ ᱠᱚ ᱯᱟᱲᱟᱣ ᱜᱚᱫ ᱮᱱᱟ, ᱮᱱᱠᱷᱟᱱ ᱥᱤᱥᱤᱨ ᱫᱟᱜ ᱠᱚᱛᱮ ᱞᱚᱦᱚᱫ ᱮᱱᱠᱷᱟᱱ ᱨᱩᱣᱟᱹ ᱢᱟ ᱧᱟᱧᱟᱢ ᱜᱮᱭᱟ᱾ ᱚᱱᱟ ᱞᱟᱹᱜᱤᱫ ᱛᱮ ᱟᱫᱚ ᱠᱟᱹᱴᱤᱡ ᱫᱷᱟᱨᱟ ᱫᱷᱮᱭᱟᱱ ᱮᱢ ᱧᱚᱜᱚᱜ ᱠᱟᱹᱱᱟᱹᱧ᱾ ᱥᱟᱶᱛᱮ ᱛᱟᱵᱚᱱ ᱱᱚᱣᱟ ᱤᱭᱩᱴᱩᱵᱽ ᱵᱷᱤᱰᱤᱭᱳ ᱥᱟᱶᱛᱮ ᱠᱤᱪᱷᱩ ᱜᱟᱱ ᱡᱤᱱᱤᱥ ᱱᱤᱡᱮᱨ ᱞᱟᱹᱜᱤᱫ ᱦᱚᱸ ᱠᱚᱨᱟᱣ ᱵᱟᱲᱟ ᱧᱚᱜ ᱦᱩᱭᱩᱜ ᱠᱟᱱᱟ, ᱵᱟᱠᱷᱟᱱ ᱱᱟᱦᱟᱜ ᱱᱟᱛᱮ ᱪᱚᱲᱟᱣ ᱦᱚᱸ ᱢᱩᱥᱠᱤᱞᱚᱜ ᱜᱮᱭᱟ, ᱡᱟᱦᱟᱱᱟᱜ ᱵᱟᱝ ᱡᱟᱦᱟᱱᱟᱜ ᱡᱤᱱᱤᱥ ᱯᱟᱱᱛᱮ ᱵᱟᱲᱟ ᱧᱚᱜ ᱦᱩᱭᱩᱜ ᱠᱟᱱᱟ᱾ ᱚᱱᱮ ᱚᱱᱠᱟ ᱠᱟᱛᱷᱟ ᱛᱟᱵᱚᱱ᱾ ᱟᱨ ᱟᱯᱮ ᱠᱚ ᱢᱟᱯᱮ ᱢᱤᱛᱟᱹᱧ ᱠᱟᱱ ᱜᱮᱭᱟ, "ᱫᱟᱫᱟ, ᱵᱞᱚᱜ ᱵᱷᱤᱰᱤᱭᱳ, ᱵᱞᱚᱜ ᱵᱷᱤᱰᱤᱭᱳ᱾" ᱦᱳᱭ, ᱵᱮᱱᱟᱣ ᱢᱟ ᱥᱟᱱᱟᱧ ᱠᱟᱱ ᱜᱮᱭᱟ, ᱢᱮᱱᱠᱷᱟᱱ ᱫᱟᱬᱟᱱ ᱜᱮ ᱵᱟᱹᱧ ᱥᱮᱱᱚᱜ ᱠᱷᱟᱱ ᱪᱮᱫ ᱠᱚᱧ ᱵᱮᱱᱟᱣᱟ ᱛᱟᱵᱚᱱ? ᱟᱫᱚ ᱛᱮᱦᱮᱧ ᱫᱚ ᱢᱚᱱᱮ ᱠᱚᱧ ᱜᱚᱴᱟ ᱠᱮᱜᱼᱟ, ᱢᱮᱱᱟᱹᱧ ᱠᱤᱪᱷᱩ ᱜᱟᱱ ᱡᱤᱱᱤᱥ ᱟᱯᱮ ᱠᱚᱦᱚᱸ ᱞᱟᱹᱭ ᱧᱚᱜ ᱟᱯᱮᱭᱟᱹᱧ, ᱟᱨ ᱟᱯᱮ ᱠᱚᱴᱷᱮᱱ ᱠᱤᱪᱷᱩ ᱜᱟᱱ ᱡᱤᱱᱤᱥ ᱤᱧ ᱟᱥᱟᱜᱼᱟ, ᱡᱟᱦᱟᱸ ᱪᱮ ᱟᱯᱮ ᱯᱮ ᱞᱟᱹᱭ ᱨᱩᱣᱟᱹᱲᱟᱹᱧᱟ ᱛᱮᱞᱟ ᱦᱤᱥᱟᱹᱵ ᱛᱮ᱾ ᱛᱟᱵᱚᱱ ᱜᱟᱛᱮ ᱠᱚ, ᱮᱦᱚᱵ ᱠᱟᱛᱷᱟᱧ ᱞᱟᱹᱭᱟ, ᱛᱮᱦᱮᱧ ᱫᱚ ᱥᱚᱝᱥᱟᱨ, ᱥᱚᱝᱥᱟᱨ ᱨᱮᱱᱟᱜ ᱢᱤᱫᱴᱤᱡ ᱰᱮᱯᱷᱤᱱᱮᱥᱚᱱ, ᱡᱟᱦᱟᱸ ᱪᱮ ᱤᱧ ᱟᱫᱷᱟᱧ ᱵᱩᱡᱷᱟᱹᱣ ᱧᱟᱢᱮᱫᱼᱟ, ᱟᱫᱷᱟ ᱫᱚ ᱵᱟᱝ ᱜᱮ᱾ ᱢᱮᱱᱠᱷᱟᱱ ᱡᱟᱦᱟᱸ ᱟᱫᱷᱟ ᱡᱤᱱᱤᱥ ᱤᱧ ᱵᱩᱡᱷᱟᱹᱣ ᱠᱟᱱᱟ, ᱚᱱᱟ ᱡᱤᱱᱤᱥ ᱛᱮᱫ ᱟᱯᱮ ᱴᱷᱮᱱ ᱥᱮᱭᱟᱨ ᱟᱯᱮ ᱠᱟᱱᱟ᱾ ᱟᱨ ᱡᱟᱦᱟᱸ ᱠᱚ ᱵᱮᱵᱟᱹᱲᱤᱡ ᱤᱧ ᱨᱚᱲ ᱜᱚᱫᱟ, ᱚᱱᱟ ᱠᱚᱫᱚ ᱛᱟᱵᱚᱱ ᱤᱠᱟᱹ ᱠᱟᱹᱧ ᱯᱮ, ᱪᱮᱫᱟᱜ ᱪᱮ ᱤᱧ ᱫᱚ ᱱᱤᱛᱚᱜ ᱫᱚ ᱚᱱᱟ ᱥᱴᱮᱡᱽ ᱨᱮ ᱵᱟᱹᱧ ᱥᱮᱴᱮᱨ ᱟᱠᱟᱱᱟ ᱡᱮ ᱤᱧ ᱱᱤᱡᱮ ᱛᱤᱧ ᱦᱮᱱᱰᱮᱞ ᱫᱟᱲᱮᱭᱟᱜ ᱢᱟ᱾ ᱤᱧ ᱫᱚ ᱱᱤᱛᱚᱜ ᱤᱧ ᱪᱮᱫᱚᱜ ᱠᱟᱱᱟ᱾ ᱛᱚ ᱡᱟᱦᱟᱱᱟᱜ ᱡᱩᱫᱤ ᱵᱮᱵᱟᱹᱲᱤᱡ ᱵᱷᱩᱞᱟᱜ ᱠᱚᱧ ᱨᱚᱲ ᱜᱚᱫᱟ, ᱮᱱᱠᱷᱟᱱ ᱛᱟᱵᱚᱱ ᱤᱠᱟᱹ ᱠᱟᱹᱧ ᱯᱮ, ᱚᱱᱟ ᱫᱚ ᱢᱟᱲᱟᱝ ᱨᱮᱜᱮ ᱤᱠᱟᱹᱧ ᱠᱷᱚᱡᱚᱜ ᱠᱟᱱᱟ᱾ ᱛᱚ ᱮᱦᱚᱵ ᱠᱟᱛᱷᱟᱧ ᱞᱟᱹᱭᱟ ᱛᱟᱵᱚᱱ ᱥᱚᱝᱥᱟᱨ᱾ ᱥᱚᱝᱥᱟᱨ ᱢᱤᱫᱴᱤᱡ ᱚᱱᱠᱟᱱᱟᱜ ᱡᱤᱱᱤᱥ ᱠᱟᱱᱟ, ᱡᱟᱦᱟᱸ ᱪᱮ ᱵᱚᱦᱚᱜ ᱨᱮᱠᱚ ᱫᱤᱯᱤᱞᱟᱢ ᱠᱟᱱ ᱞᱮᱠᱟ᱾ ᱚᱱᱟ ᱩᱭᱦᱟᱹᱨ ᱡᱩᱫᱤ ᱵᱚᱱ ᱵᱟᱹᱜᱤ ᱠᱮᱜᱼᱟ, ᱮᱱᱠᱷᱟᱱ ᱫᱚ ᱥᱚᱝᱥᱟᱨ ᱵᱚᱱ ᱪᱚᱲᱟᱣ ᱫᱟᱲᱮᱭᱟᱜᱼᱟ᱾ ᱵᱚᱡᱷᱚ ᱞᱮᱠᱟ ᱟᱞᱚᱢ ᱵᱷᱟᱵᱮ ᱪᱮ ᱵᱟᱝᱟ ᱱᱚᱜᱼᱚ ᱱᱟ ᱜᱚᱜ ᱟᱠᱟᱜ ᱟᱹᱧ, ᱱᱚᱣᱟ ᱤᱧᱟᱹᱜ ᱤᱭᱟᱹ ᱠᱟᱱᱟ ᱛᱤᱧ, ᱦᱟᱢᱟᱞᱤᱧ ᱠᱟᱱᱟ, ᱱᱚᱣᱟ ᱛᱤᱧ ᱠᱚᱥᱴᱚᱜ ᱠᱟᱱᱟ, ᱚᱱᱠᱟ ᱟᱞᱚᱵᱚᱱ ᱵᱷᱟᱵᱮ᱾ ᱥᱚᱝᱥᱟᱨ ᱫᱚ ᱛᱟᱵᱚᱱ ᱢᱤᱫᱴᱤᱡ ᱚᱱᱠᱟᱱ ᱡᱤᱱᱤᱥ ᱠᱟᱱᱟ, ᱡᱟᱦᱟᱸ ᱪᱮ ᱟᱹᱰᱤ ᱥᱩᱞᱩᱠ ᱥᱟᱹᱜᱟᱹᱭ, ᱥᱩᱞᱩᱠ ᱥᱟᱹᱜᱟᱹᱭ ᱡᱚᱲᱟᱣ ᱠᱟᱛᱮ ᱢᱤᱫᱴᱤᱡ ᱥᱚᱝᱥᱟᱨ ᱵᱮᱱᱟᱜᱼᱟ᱾ ᱥᱩᱞᱩᱠ ᱥᱟᱹᱜᱟᱹᱭ ᱟᱨᱦᱚᱸ ᱪᱮᱫ? ᱥᱩᱞᱩᱠ ᱥᱟᱹᱜᱟᱹᱭ ᱫᱚ ᱢᱤᱫᱴᱤᱡ ᱚᱱᱠᱟᱱ ᱥᱟᱹᱜᱟᱹᱭ ᱠᱟᱱᱟ ᱛᱟᱵᱚᱱ, ᱮᱠᱪᱩᱭᱮᱞ ᱨᱮ ᱡᱩᱫᱤᱧ ᱢᱮᱱᱟ, ᱵᱞᱟᱰ ᱨᱤᱞᱮᱥᱚᱱ, ᱢᱟᱭᱟᱢ ᱨᱮᱱᱟᱜ ᱥᱟᱹᱜᱟᱹᱭ᱾ ᱵᱟᱵᱟᱣᱟᱜ ᱢᱟᱭᱟᱝ ᱤᱧ ᱴᱷᱮᱱ, ᱤᱧᱟᱹᱜ ᱢᱟᱭᱟᱝ ᱤᱧ ᱨᱮᱱ ᱜᱤᱫᱽᱨᱟᱹ ᱴᱷᱮᱱ, ᱚᱱᱟ ᱞᱮᱠᱟ ᱠᱟᱛᱷᱟ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ ᱱᱟᱦᱟᱜ᱾ ᱮᱦᱚᱵ ᱡᱤᱱᱤᱥ ᱦᱩᱭᱩᱜ ᱠᱟᱱᱟ, ᱦᱤᱥᱟᱹ ᱥᱩᱭᱟᱹ ᱵᱟᱹᱜᱤ ᱠᱟᱛᱮ ᱟᱯᱱᱟᱨ ᱦᱚᱲ ᱫᱚ ᱡᱚᱛᱚ ᱫᱤᱱ ᱞᱟᱹᱜᱤᱫ ᱟᱯᱱᱟᱨ ᱥᱟᱹᱨᱤ ᱠᱚᱯᱮ᱾ ᱢᱟᱱᱮ ᱯᱮ ᱵᱩᱡᱷᱟᱹᱣ ᱫᱟᱲᱮᱭᱟᱜ ᱠᱟᱱᱟ, ᱦᱤᱥᱟᱹ ᱥᱩᱭᱟᱹ ᱫᱚ ᱥᱟᱦᱟ ᱠᱟᱜ ᱯᱮ᱾ ᱛᱤᱥ ᱦᱚᱸ ᱢᱤᱫᱴᱤᱡ ᱵᱚᱭᱦᱟ ᱦᱩᱭ ᱠᱟᱛᱮ ᱟᱨ ᱢᱤᱫᱴᱤᱡ ᱵᱚᱭᱦᱟ ᱪᱮ ᱟᱨ ᱢᱤᱫᱴᱤᱡ ᱢᱤᱥᱨᱟ ᱫᱚ ᱟᱞᱚ ᱯᱮ ᱦᱤᱥᱟᱹᱭᱟ᱾ ᱴᱷᱤᱠ ᱜᱮᱭᱟ, ᱡᱩᱫᱤ ᱦᱚᱸ ᱟᱯᱮ ᱱᱤᱛᱚᱜ ᱯᱮ ᱢᱟᱨᱟᱝ ᱮᱱᱟ, ᱦᱟᱨᱟ ᱵᱩᱨᱩᱭᱮᱱᱟ ᱯᱮ, ᱵᱟᱹᱦᱩ ᱯᱮ ᱟᱹᱜᱩ ᱠᱮᱫᱮᱭᱟ, ᱜᱤᱫᱽᱨᱟᱹ ᱯᱤᱫᱽᱨᱟᱹ ᱠᱚ ᱦᱩᱭᱮᱱᱟ᱾ ᱚᱱᱟ ᱢᱮᱱᱛᱮ ᱵᱟᱝᱟ ᱪᱮ ᱤᱧᱤᱡ ᱢᱤᱥᱨᱟ ᱪᱮ ᱤᱧᱤᱡ ᱵᱚᱭᱦᱟ ᱫᱚ ᱤᱧ ᱫᱚᱧ ᱥᱟᱦᱟ ᱜᱤᱰᱤ ᱠᱟᱭᱟ ᱱᱤᱛᱚᱜ ᱫᱚ᱾ ᱵᱟᱹᱦᱩ ᱫᱚ ᱛᱟᱭᱱᱚᱢ ᱛᱮ, ᱵᱟᱹᱦᱩ ᱱᱤᱛᱚᱜ ᱚᱱᱟ ᱡᱟᱭᱜᱟ ᱨᱮ ᱦᱮᱡ ᱟᱠᱟᱱᱟᱭ, ᱢᱮᱱᱠᱷᱟᱱ ᱚᱱᱟ ᱠᱷᱚᱱ ᱢᱟᱲᱟᱝ ᱨᱮ ᱵᱚᱭᱦᱟ, ᱵᱚᱭᱦᱟ ᱛᱟᱦᱮᱸ ᱛᱩᱞᱩᱡ, ᱢᱤᱥᱨᱟ ᱛᱟᱦᱮᱸ ᱛᱩᱞᱩᱡ, ᱩᱱᱠᱤᱱ ᱫᱚ ᱡᱟᱹᱥᱛᱤ ᱯᱨᱟᱭᱳᱨᱤᱴᱤᱧ ᱮᱢᱟ ᱠᱤᱱᱟ ᱵᱟᱹᱦᱩ ᱠᱷᱚᱱ᱾ ᱚᱱᱟ ᱢᱮᱱᱛᱮ ᱫᱚ ᱵᱟᱝᱟ ᱵᱟᱹᱦᱩ ᱫᱚ ᱱᱚᱛᱮᱧ ᱥᱟᱦᱟ ᱜᱤᱰᱤ ᱠᱟᱭᱟ, ᱵᱚᱭᱦᱟ ᱢᱤᱥᱨᱟ ᱩᱱᱠᱤᱱ, ᱚᱱᱠᱟ ᱫᱚ ᱵᱟᱝᱜᱮ᱾ ᱡᱚᱛᱚ ᱦᱚᱲ ᱜᱮ, ᱢᱮᱱᱠᱷᱟᱱ ᱵᱟᱹᱦᱩ ᱠᱷᱚᱱ ᱫᱚ ᱡᱟᱹᱥᱛᱤ ᱯᱨᱟᱭᱳᱨᱤᱴᱤ ᱠᱤᱱ ᱧᱟᱢᱟ ᱵᱚᱭᱦᱟ ᱟᱨ ᱤᱧ ᱨᱮᱱ ᱢᱤᱥᱨᱟ᱾ ᱪᱮᱫᱟᱜ ᱪᱮ ᱩᱱᱠᱤᱱ ᱫᱚ ᱤᱧ ᱥᱟᱞᱟᱜ ᱢᱤᱫᱴᱤᱡ ᱚᱲᱟᱜ ᱨᱮ ᱡᱟᱱᱟᱢ ᱠᱟᱛᱮ ᱢᱤᱫ ᱫᱷᱟᱣ ᱛᱮᱜᱮ ᱞᱮ ᱦᱟᱨᱟ ᱟᱠᱟᱱᱟ᱾ ᱚᱱᱛᱮ ᱫᱚ ᱡᱟᱦᱟᱸ ᱟᱠᱟᱱ ᱜᱮ, ᱤᱧ ᱵᱚᱭᱦᱟ ᱵᱟᱭ ᱠᱟᱹᱢᱤᱭᱮᱫ, ᱵᱟᱭ ᱪᱟᱹᱠᱨᱤᱭᱮᱫ, ᱡᱟᱦᱟᱸ ᱟᱠᱟᱱ ᱜᱮ, ᱤᱧ ᱛᱚᱧ ᱮᱢᱟᱭᱟ, ᱤᱧ ᱮᱢ ᱠᱟᱛᱮ ᱵᱷᱳᱨᱤᱧ ᱟᱹᱥᱩᱞᱮᱭᱟ᱾ ᱡᱟᱦᱟᱸᱭ ᱠᱚᱴᱷᱮᱱ ᱤᱱᱟᱹᱜ ᱮᱵᱤᱞᱤᱴᱤ ᱢᱮᱱᱟᱜᱼᱟ, ᱤᱱᱟᱹᱜ ᱥᱚᱢᱚᱨᱛᱷᱚ ᱢᱮᱱᱟᱜᱼᱟ, ᱟᱡ ᱮ ᱮᱢᱟ ᱠᱚᱣᱟ᱾ ᱮᱱᱛᱮ ᱨᱮᱦᱚᱸ ᱩᱱᱤ ᱫᱚ ᱥᱟᱦᱟ ᱜᱤᱰᱤ ᱫᱚ ᱵᱟᱭ ᱫᱚᱨᱠᱟᱨ ᱠᱟᱱᱟ᱾ ᱮᱦᱚᱵ ᱡᱤᱱᱤᱥ ᱛᱟᱵᱚᱱ ᱦᱤᱥᱟᱹ ᱥᱩᱭᱟᱹ, ᱟᱨ ᱢᱤᱫᱴᱤᱡ ᱥᱮᱠᱮᱱᱰ ᱡᱤᱱᱤᱥ ᱦᱤᱥᱟᱹ ᱥᱩᱭᱟᱹ ᱪᱮᱫ ᱢᱟᱥᱮ? ᱵᱟᱨ ᱵᱚᱭᱦᱟ ᱟᱹᱠᱤᱱ ᱵᱟᱠᱷᱟᱱ ᱯᱮ ᱵᱚᱭᱦᱟ ᱟᱠᱚ, ᱵᱟᱵᱟ ᱡᱟᱦᱟᱸ ᱛᱤᱥ ᱵᱟᱝ ᱡᱟᱦᱟᱸ ᱛᱤᱥ ᱵᱚᱭᱚᱥᱠᱚᱛᱟ ᱦᱩᱭᱮᱱ ᱠᱷᱟᱱ ᱵᱟᱵᱟ ᱦᱚᱸᱭ ᱵᱟᱹᱜᱤᱭᱟᱵᱚᱱ ᱜᱮᱭᱟ, ᱟᱭᱳ ᱦᱚᱸᱭ ᱵᱟᱹᱜᱤᱭᱟᱵᱚᱱ ᱜᱮᱭᱟ᱾ ᱛᱚ ᱤᱱᱟᱹ ᱯᱚᱨᱮ ᱫᱚ ᱟᱵᱚᱣᱟᱜ ᱢᱚᱱᱮ ᱫᱚ ᱡᱚᱛᱚ ᱫᱤᱱ ᱞᱟᱹᱜᱤᱫ ᱫᱚ ᱵᱟᱭ ᱨᱟᱹᱯᱩᱫ ᱩᱛᱟᱹᱨᱚᱜ ᱢᱟ᱾ ᱠᱤᱪᱷᱩ ᱫᱤᱱ ᱡᱤᱱᱤᱥ, ᱠᱤᱪᱷᱩ ᱜᱟᱱ ᱡᱤᱱᱤᱥ ᱚᱱᱠᱟᱱ ᱥᱤᱪᱩᱭᱮᱥᱚᱱ ᱦᱤᱡᱩᱜᱼᱟ ᱡᱮ ᱟᱵᱚ ᱱᱤᱡᱮᱛᱮ ᱥᱟᱢᱵᱲᱟᱣ ᱯᱟᱲᱟᱣ ᱟᱵᱚᱱᱟ᱾ ᱡᱟᱦᱟᱸ ᱥᱴᱮᱡᱽ ᱨᱮ ᱵᱟᱵᱟᱭ ᱛᱟᱦᱮᱸ ᱞᱮᱱᱟ, ᱚᱱᱟ ᱥᱴᱮᱡᱽ ᱨᱮ ᱟᱵᱚ ᱵᱚᱱ ᱥᱮᱴᱮᱨᱚᱜᱼᱟ᱾ ᱟᱵᱚ ᱛᱟᱨᱯᱚᱨᱮ ᱚᱲᱟᱜ ᱫᱩᱣᱟᱹᱨ ᱵᱚᱱ ᱥᱟᱢᱵᱲᱟᱣᱟ᱾ ᱢᱚᱱᱮ ᱠᱚᱨᱚ ᱢᱤᱫᱴᱤᱡ ᱥᱤᱪᱩᱭᱮᱥᱚᱱ ᱤᱧ ᱮᱢᱟ ᱯᱮ ᱠᱟᱱᱟ᱾ ᱢᱚᱱᱮ ᱠᱚᱨᱚ ᱱᱟᱦᱟᱜ ᱵᱟᱵᱟ ᱵᱟᱹᱱᱩᱜ ᱮᱭᱟ, ᱵᱟᱨ ᱯᱮ ᱵᱚᱭᱦᱟ ᱟᱹᱠᱤᱱ, ᱛᱚ ᱟᱭᱳ ᱦᱚᱸ ᱫᱤᱱ ᱜᱮ ᱨᱩᱣᱟᱹ ᱨᱮᱜᱮ ᱛᱟᱦᱮᱱᱟᱭ, ᱨᱟᱱ ᱢᱩᱨᱜᱟᱹᱱ ᱛᱮᱦᱚᱸ ᱵᱟᱭ ᱵᱮᱥᱚᱜᱼᱟ᱾ ᱛᱚ ᱪᱮᱫ ᱵᱚᱱ ᱪᱮᱠᱟᱭᱟ ᱚᱱᱟ ᱥᱴᱮᱡᱽ ᱨᱮ? ᱛᱟᱵᱚᱱ ᱤᱧᱟᱹᱜ ᱦᱤᱥᱟᱹᱵ ᱛᱮ, ᱤᱧ ᱡᱟᱦᱟᱸ ᱞᱮᱠᱟᱧ ᱩᱭᱦᱟᱹᱨᱟ, ᱚᱱᱟ ᱦᱤᱥᱟᱹᱵ ᱛᱮᱧ ᱞᱟᱹᱭ ᱟᱯᱮ ᱠᱟᱱᱟ᱾ ᱟᱯᱮ ᱠᱟᱹᱴᱤᱡ ᱫᱷᱟᱨᱟ ᱟᱸᱡᱚᱢ ᱯᱮ, ᱤᱧ ᱚᱱᱟ ᱥᱤᱪᱩᱭᱮᱥᱚᱱ ᱤᱧ ᱮᱢᱟᱫ ᱯᱮᱭᱟ᱾ ᱤᱧᱟᱹᱜ ᱩᱭᱦᱟᱹᱨ ᱛᱮ ᱪᱮᱫ ᱵᱚᱱ ᱪᱮᱠᱟᱭᱟ? ᱮᱦᱚᱵ ᱡᱤᱱᱤᱥ ᱦᱩᱭᱩᱜ ᱠᱟᱱᱟ, ᱵᱚᱭᱦᱟ ᱵᱚᱭᱦᱟ ᱠᱷᱚᱱ ᱫᱚ ᱛᱤᱥ ᱦᱚᱸ ᱟᱞᱚᱵᱚᱱ ᱥᱟᱦᱟᱜ ᱢᱟ᱾ ᱵᱚᱭᱦᱟ ᱡᱟᱦᱟᱸ ᱞᱮᱠᱟ ᱜᱮ ᱦᱩᱭ ᱠᱚᱜ, ᱠᱟᱹᱢᱤ ᱫᱟᱲᱮᱭᱟᱜ ᱠᱟᱱ, ᱵᱟᱭ ᱠᱟᱹᱢᱤ ᱫᱟᱲᱮᱭᱟᱜ ᱠᱟᱱ, ᱟᱹᱥᱩᱞᱚᱜ ᱠᱟᱱ, ᱵᱟᱭ ᱟᱹᱥᱩᱞᱚᱜ ᱠᱟᱱ, ᱤᱧᱤᱡ ᱵᱚᱭᱦᱟ ᱠᱟᱱᱟ, ᱤᱧ ᱥᱟᱶ ᱨᱮᱜᱮᱧ ᱫᱚᱦᱚᱭᱮᱭᱟ᱾ ᱵᱚᱨᱚᱝ ᱟᱹᱞᱤᱧ ᱵᱟᱱᱟ ᱦᱚᱲ ᱞᱤᱧ ᱠᱷᱟᱴᱟᱜᱼᱟ, ᱡᱟᱦᱟᱱᱟᱜ ᱜᱮ ᱤᱧ ᱠᱚᱨᱟᱣᱟᱹᱧ, ᱵᱮᱵᱚᱥᱛᱷᱟᱭᱟᱹᱧ, ᱮᱱᱛᱮ ᱨᱮᱦᱚᱸ ᱵᱚᱭᱦᱟ ᱫᱚ ᱤᱧ ᱥᱟᱶ ᱨᱮᱜᱮ ᱛᱟᱦᱮᱱ ᱢᱟᱭ᱾ ᱵᱚᱭᱦᱟ ᱠᱷᱚᱱ ᱵᱚᱭᱦᱟ ᱫᱚ ᱛᱤᱥ ᱦᱚᱸ ᱵᱟᱵᱚᱱ ᱥᱟᱦᱟᱜᱼᱟ᱾ ᱡᱩᱫᱤ ᱵᱚᱭᱦᱟ ᱠᱷᱚᱱ ᱵᱚᱭᱦᱟᱭ ᱥᱟᱦᱟᱭᱮᱱᱟ ᱛᱟᱵᱚᱱ, ᱦᱟᱥᱟ ᱦᱚᱸ ᱵᱷᱟᱜᱽ ᱠᱚ ᱧᱟᱢᱟ, ᱚᱲᱟᱜ ᱫᱩᱣᱟᱹᱨ ᱥᱚᱝᱥᱟᱨ ᱡᱟᱦᱟᱸ ᱛᱤᱱᱟᱹᱜ ᱵᱮᱥ ᱥᱟᱹᱜᱟᱹᱭ ᱛᱟᱦᱮᱸ ᱞᱮᱱᱟ, ᱡᱚᱛᱚᱣᱟᱜ ᱨᱟᱹᱯᱩᱫᱚᱜᱼᱟ᱾ ᱟᱹᱰᱤ ᱠᱷᱟᱨᱟᱯ ᱡᱤᱱᱤᱥ ᱛᱟᱵᱚᱱ ᱱᱚᱣᱟ ᱫᱚ, ᱡᱚᱛᱚ ᱠᱷᱚᱱ ᱵᱮᱠᱟᱨ ᱡᱤᱱᱤᱥ ᱥᱚᱝᱥᱟᱨ ᱨᱮ ᱤᱧᱟᱹᱜ ᱩᱭᱦᱟᱹᱨ ᱛᱮ᱾ ᱢᱤᱫᱴᱤᱡ ᱵᱚᱭᱦᱟ ᱟᱨ ᱢᱤᱫᱴᱤᱡ ᱵᱚᱭᱦᱟ ᱠᱷᱚᱱᱮ ᱥᱟᱦᱟᱜᱼᱟ, ᱵᱟᱵᱟᱣᱟᱜ ᱡᱟᱦᱟᱸ ᱛᱤᱱᱟᱹᱜ ᱦᱟᱥᱟ ᱛᱟᱦᱮᱱᱟ, ᱡᱟᱦᱟᱸ ᱛᱤᱱᱟᱹᱜ ᱚᱛ ᱦᱟᱥᱟ ᱡᱟᱦᱟᱱᱟᱜ, ᱚᱱᱟ ᱵᱷᱟᱜᱚᱜᱼᱟ᱾ ᱱᱚᱜᱼᱚ ᱱᱚᱣᱟ ᱡᱤᱱᱤᱥ ᱠᱷᱚᱱ ᱠᱷᱟᱨᱟᱯ ᱡᱤᱱᱤᱥ ᱫᱚ ᱛᱟᱵᱚᱱ ᱤᱧ ᱫᱚ ᱪᱮᱫ ᱦᱚᱸ ᱵᱟᱹᱧ ᱵᱟᱲᱟᱭᱟ᱾ ᱥᱟᱹᱨᱤ ᱥᱟᱹᱨᱤ ᱠᱟᱛᱷᱟ ᱛᱟᱵᱚᱱ ᱱᱚᱣᱟ ᱠᱟᱛᱷᱟᱧ ᱞᱟᱹᱭᱟ, ᱢᱟᱱᱮ ᱯᱩᱨᱟᱹ ᱛᱮᱦᱮᱧ ᱫᱚ ᱚᱱᱠᱟᱱᱟᱜ ᱠᱟᱛᱷᱟᱧ ᱰᱤᱥᱠᱟᱥᱚᱱᱮᱜᱼᱟ, ᱡᱟᱦᱟᱸ ᱪᱮ ᱤᱧ ᱧᱮᱞ ᱠᱟᱛᱮ ᱟᱹᱰᱤ ᱠᱚᱥᱴᱚᱧ ᱵᱩᱡᱷᱟᱹᱣᱟ᱾ ᱚᱱᱟ ᱥᱴᱮᱡᱽ ᱛᱤᱱᱟᱹᱜ ᱠᱷᱟᱨᱟᱯ ᱛᱟᱦᱮᱱᱟ, ᱚᱱᱟ ᱥᱴᱮᱡᱽ ᱫᱚ ᱟᱯᱮ ᱠᱚᱦᱚᱸ ᱯᱮ ᱵᱟᱲᱟᱭ ᱟᱠᱟᱫ ᱜᱮᱭᱟ, ᱡᱟᱦᱟᱸᱭ ᱠᱚ ᱱᱚᱣᱟ ᱠᱚᱯᱮ ᱧᱮᱞ ᱟᱠᱟᱫ᱾ ᱚᱱᱟᱛᱮ ᱡᱩᱫᱤ ᱵᱟᱹᱦᱩ ᱠᱚᱯᱮ ᱟᱹᱜᱩᱭᱮᱫ ᱠᱚᱣᱟ, ᱴᱷᱤᱠ ᱜᱮᱭᱟ, ᱵᱟᱹᱦᱩ ᱯᱮ ᱟᱹᱜᱩ ᱟᱠᱟᱫᱟ, ᱢᱟᱱᱮ ᱩᱱᱤ ᱦᱚᱸ ᱚᱲᱟᱜ ᱨᱤᱱᱤᱡ ᱠᱟᱱ ᱜᱮᱭᱟᱭ, ᱩᱱᱤ ᱦᱚᱸ ᱵᱚᱸᱜᱟ ᱯᱚᱨᱤᱵᱟᱨ ᱨᱮ ᱠᱟᱱ ᱜᱮᱭᱟᱭ᱾ ᱵᱚᱸᱜᱟ ᱵᱟᱨᱟᱵᱟᱨᱤ ᱦᱚᱲ ᱚᱲᱟᱜ ᱨᱮ ᱡᱩᱫᱤ ᱛᱟᱦᱮᱱᱟ, ᱛᱚ ᱩᱱᱤ ᱞᱟᱹᱜᱤᱫ ᱛᱮ ᱟᱵᱚ ᱱᱤᱡᱮᱨ ᱵᱚᱭᱦᱟ ᱢᱤᱥᱨᱟ ᱪᱮᱫᱟᱜ ᱵᱚᱱ ᱰᱷᱤᱞᱟᱹᱣ ᱠᱚᱣᱟ? ᱪᱮᱫ ᱞᱟᱹᱜᱤᱫ, ᱪᱮᱫ ᱫᱚᱨᱠᱟᱨ ᱢᱟᱥᱮ? ᱩᱱᱤ ᱵᱚᱭᱦᱟ ᱢᱤᱥᱨᱟ ᱥᱟᱞᱟᱜ ᱜᱮ ᱟᱵᱚ ᱦᱩᱰᱤᱧ ᱠᱷᱚᱱ ᱵᱚᱱ ᱦᱟᱨᱟᱭᱮᱱᱟ, ᱩᱱᱤ ᱜᱮ ᱛᱟᱨᱯᱚᱨᱮ ᱵᱚᱱ ᱵᱟᱫ ᱜᱤᱰᱤ ᱠᱟᱭ ᱠᱟᱱ ᱫᱚ᱾ ᱱᱚᱝᱠᱟᱱᱟᱜ ᱢᱟᱱᱮ ᱤᱱᱥᱤᱰᱮᱱᱴ ᱛᱟᱵᱚᱱ ᱟᱹᱰᱤ ᱰᱷᱮᱨ ᱡᱟᱭᱜᱟ ᱨᱮ ᱦᱩᱭᱩᱜ ᱠᱟᱱᱟ᱾ ᱟᱹᱰᱤ ᱰᱷᱮᱨ ᱵᱚᱭᱦᱟ ᱠᱚ ᱵᱟᱠᱷᱟᱱ ᱟᱹᱰᱤ ᱰᱷᱮᱨ ᱢᱤᱥᱨᱟ ᱠᱚᱴᱷᱮᱱ ᱤᱧ ᱟᱸᱡᱚᱢ ᱠᱮᱜᱼᱟ ᱱᱚᱝᱠᱟ, ᱤᱧ ᱫᱟᱫᱟ ᱵᱟᱹᱦᱩᱭ ᱟᱹᱜᱩ ᱠᱮᱫᱮ ᱠᱷᱟᱱ ᱵᱚᱫᱚᱞ ᱮᱱᱟᱭ, ᱛᱟᱨᱯᱚᱨᱮ ᱮᱢᱟᱱ ᱛᱮᱢᱟᱱ ᱟᱹᱰᱤ ᱰᱷᱮᱨ ᱠᱟᱛᱷᱟ ᱛᱟᱵᱚᱱ ᱟᱯᱮ ᱯᱮ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚ ᱤᱧ ᱯᱩᱨᱟᱹᱯᱩᱨᱤ ᱠᱷᱩᱞᱟ ᱠᱟᱛᱷᱟᱧ ᱞᱟᱹᱭᱟ, ᱤᱧ ᱱᱚᱣᱟ ᱡᱤᱱᱤᱥ ᱠᱚ ᱤᱫᱤ ᱠᱟᱛᱮ ᱫᱚ ᱱᱟᱥᱮ ᱦᱚᱸ ᱢᱟᱱᱮ ᱤᱭᱟᱹ ᱵᱟᱹᱱᱩᱜ ᱤᱧᱟ, ᱠᱩᱥᱤ ᱵᱟᱹᱱᱩᱜ ᱤᱧᱟ᱾ ᱛᱚ ᱟᱫᱚ ᱦᱩᱰᱤᱧ ᱡᱚᱦᱚᱜ ᱫᱚ ᱛᱟᱵᱚᱱ ᱚᱱᱠᱟ ᱦᱩᱭᱩᱜ ᱜᱮᱭᱟ, ᱦᱩᱰᱤᱧ ᱡᱚᱦᱚᱜ ᱫᱚ ᱵᱟᱵᱚᱱ ᱵᱩᱡᱷᱟᱹᱣᱟ, ᱚᱱᱟ ᱫᱚ ᱟᱞᱟᱜᱽ ᱠᱟᱛᱷᱟ ᱠᱟᱱᱟ᱾ ᱢᱟᱨᱟᱝ ᱠᱟᱛᱮ ᱫᱚ ᱛᱟᱵᱚᱱ ᱡᱚᱛᱚᱣᱟᱜ ᱫᱟᱭᱤᱛᱛᱚ ᱟᱵᱚ ᱪᱮᱛᱟᱱ ᱨᱮ᱾ ᱛᱚ ᱱᱤᱭᱟᱹ ᱦᱚᱸ ᱛᱚ ᱵᱟᱭ ᱫᱚᱨᱠᱟᱨ ᱠᱟᱱᱟ᱾ ᱟᱨ ᱦᱩᱰᱤᱧ ᱵᱚᱭᱦᱟ ᱦᱚᱸ ᱩᱱᱟᱹᱜ ᱫᱚ ᱵᱩᱡᱷᱟᱹᱣ ᱫᱚᱨᱠᱟᱨ ᱠᱟᱱᱟ, ᱢᱤᱫᱴᱤᱡ ᱡᱤᱱᱤᱥ, ᱢᱤᱫᱴᱤᱡ ᱡᱟᱭᱜᱟ ᱟᱨ ᱢᱤᱫᱴᱤᱡ ᱚᱲᱟᱜ ᱫᱩᱣᱟᱹᱨ ᱟᱞᱮᱭᱟᱜ ᱠᱟᱱ ᱜᱮᱭᱟ, ᱛᱚ ᱟᱞᱮ ᱪᱮᱫᱟᱜ ᱞᱮ ᱵᱷᱟᱜᱚᱜᱼᱟ? ᱱᱚᱣᱟ ᱫᱚ ᱱᱮᱛᱟᱨ ᱦᱚᱲ ᱪᱮᱫ ᱠᱚ ᱩᱭᱦᱟᱹᱨᱟ ᱢᱟᱥᱮ? ᱵᱟᱵᱟ ᱵᱟᱹᱱᱩᱜ ᱮᱭᱟ, ᱵᱟᱵᱟ ᱵᱟᱹᱱᱩᱜ ᱮ ᱠᱷᱟᱱ ᱱᱩᱭ ᱮᱲᱮ ᱨᱩᱣᱟᱹᱲᱤᱧᱟ, ᱤᱧ ᱵᱚᱭᱦᱟ ᱤᱧᱟᱹᱜ ᱵᱷᱟᱜᱽ ᱛᱟᱦᱮᱱᱟ ᱵᱟᱭ ᱛᱟᱦᱮᱱᱟ, ᱤᱧᱟᱹᱜ ᱵᱷᱟᱜᱽ ᱱᱤᱛᱚᱜ ᱨᱮᱜᱮᱧ ᱠᱚᱭ ᱡᱚᱝᱟ, ᱵᱟᱵᱟ ᱛᱟᱦᱮᱱ ᱨᱮᱜᱮ᱾ ᱚᱱᱠᱟ ᱫᱚ ᱛᱟᱵᱚᱱ ᱵᱟᱝ ᱜᱮ᱾ ᱟᱯᱮ ᱤᱱᱟᱹᱜ ᱫᱚ ᱵᱩᱡᱷᱟᱹᱜ ᱯᱮ᱾ ᱟᱨ ᱡᱟᱦᱟᱸ ᱛᱤᱨᱮᱜᱮ ᱱᱮᱛᱟᱨᱟᱜ ᱡᱩᱜᱽ ᱨᱮᱫᱚ ᱠᱤᱪᱷᱤ ᱜᱟᱱ ᱥᱤᱪᱩᱭᱮᱥᱚᱱ ᱫᱚ ᱥᱮᱠᱨᱤᱯᱷᱟᱭᱤᱥ, ᱡᱟᱦᱟᱸ ᱠᱚ ᱢᱮᱱᱟ ᱡᱮ ᱟᱢ ᱥᱮᱫ ᱠᱷᱚᱱᱟᱜ ᱟᱲᱟᱜ ᱠᱟᱜ ᱢᱮ, ᱟᱪᱪᱷᱟ ᱴᱷᱤᱠ ᱜᱮᱭᱟ, ᱟᱡ ᱵᱟᱭ ᱵᱩᱡᱷᱟᱹᱜ ᱠᱟᱱᱟ, ᱤᱧ ᱛᱚᱧ ᱵᱩᱡᱷᱟᱹᱜᱼᱟ, ᱤᱧ ᱛᱚ ᱵᱩᱡᱷᱟᱹᱣ ᱥᱩᱡᱷᱟᱹᱣ ᱫᱟᱲᱮ ᱢᱮᱱᱟᱜ ᱜᱮᱭᱟ᱾ ᱱᱤᱡᱮ ᱛᱮ ᱨᱮᱦᱚᱸ ᱵᱩᱡᱷᱟᱹᱣ ᱫᱚᱨᱠᱟᱨ ᱠᱟᱱᱟ ᱛᱟᱵᱚᱱ᱾ ᱟᱯᱮ ᱯᱮ ᱢᱮᱱᱟ ᱡᱮ ᱵᱟᱝᱟ, ᱱᱚᱣᱟ ᱠᱟᱛᱷᱟ ᱠᱚ ᱞᱟᱹᱭ ᱠᱟᱛᱮ ᱵᱮᱠᱟᱨ ᱟᱞᱮᱭᱟᱜ ᱴᱟᱭᱤᱢ ᱮᱢ ᱵᱚᱨᱵᱟᱫ᱾ ᱴᱟᱭᱤᱢ ᱵᱚᱨᱵᱟᱫ ᱠᱟᱛᱷᱟ ᱫᱚ ᱵᱟᱝ ᱠᱟᱱᱟ᱾ ᱢᱤᱫᱴᱤᱡ ᱡᱤᱱᱤᱥ ᱟᱯᱮ ᱩᱭᱦᱟᱹᱨ ᱯᱮ, ᱛᱤᱱᱟᱹᱜ ᱪᱮᱦᱨᱟ ᱢᱤᱫᱴᱤᱡ ᱥᱩᱞᱩᱠ ᱥᱚᱝᱥᱟᱨ ᱛᱟᱦᱮᱱᱟ, ᱢᱤᱫᱴᱤᱡ ᱥᱟᱢᱟᱱᱱᱚ ᱦᱚᱲ ᱞᱟᱹᱜᱤᱫ ᱛᱮ, ᱩᱱᱤ ᱦᱚᱸ ᱛᱷᱟᱨᱰ ᱯᱟᱨᱥᱚᱱ ᱦᱚᱲ, ᱮᱴᱟᱜ ᱠᱷᱚᱱ ᱦᱮᱡ ᱠᱟᱛᱮ ᱚᱲᱟᱜ ᱫᱩᱣᱟᱹᱨ ᱨᱮ ᱠᱷᱟᱨᱟᱯ ᱜᱤᱰᱤ ᱠᱟᱜᱼᱟ, ᱚᱱᱟ ᱞᱟᱹᱜᱤᱫ ᱛᱮ ᱟᱯᱮ ᱵᱚᱭᱦᱟ ᱵᱚᱭᱦᱟ ᱵᱷᱤᱛᱤᱨ ᱨᱮ ᱱᱚᱝᱠᱟ ᱦᱩᱭᱩᱜᱼᱟ, ᱵᱮᱥ ᱵᱟᱝ ᱪᱮ ᱛᱟᱵᱚᱱ, ᱠᱷᱟᱨᱟᱯ ᱵᱩᱡᱷᱟᱹᱜᱼᱟ᱾ ᱧᱮᱞᱮᱫ ᱟᱹᱧ ᱱᱚᱣᱟ ᱠᱚ ᱡᱤᱱᱤᱥ, ᱟᱫᱚ ᱚᱱᱟ ᱠᱚᱜᱮᱧ ᱞᱟᱹᱭᱮᱫᱼᱟ ᱛᱟᱵᱚᱱ᱾ ᱥᱚᱝᱥᱟᱨ ᱢᱟᱱᱮ ᱚᱱᱟ ᱫᱚ ᱵᱟᱝ ᱡᱮ ᱱᱤᱛᱚᱜ ᱫᱚᱧ ᱦᱟᱨᱟ ᱵᱩᱨᱩᱭᱮᱱᱟ, ᱤᱧ ᱞᱟᱹᱜᱤᱫ ᱛᱮ ᱢᱤᱫᱴᱤᱡ ᱵᱟᱹᱦᱩ ᱠᱚ ᱧᱟᱢᱮᱭᱟ, ᱵᱟᱠᱷᱟᱱ ᱠᱩᱲᱤ ᱛᱮᱱᱟᱜ ᱦᱩᱭ ᱠᱚᱜ ᱠᱷᱟᱱ ᱤᱧ ᱞᱟᱹᱜᱤᱫ ᱛᱮ ᱢᱤᱫᱴᱤᱡ ᱡᱟᱶᱟᱭ ᱠᱚ ᱧᱟᱢᱟᱹᱧᱟ᱾ ᱟᱪᱪᱷᱟ, ᱠᱩᱲᱤᱢ ᱦᱩᱭ ᱟᱠᱟᱱᱟ ᱢᱟᱱᱮ ᱡᱟᱦᱟᱸ ᱛᱤᱥᱮᱢ ᱦᱟᱨᱟ ᱵᱩᱨᱩᱭᱮᱱᱟ, ᱛᱚ ᱯᱮᱲᱟ ᱠᱚᱦᱚᱸ ᱠᱚ ᱵᱚᱞᱚᱱ ᱜᱮᱭᱟ, ᱫᱤᱥᱚᱢ ᱯᱮᱲᱟ ᱠᱚ ᱵᱚᱞᱚᱱ ᱜᱮᱭᱟ, ᱠᱩᱥᱤ ᱵᱟᱹᱥᱤ ᱦᱩᱭᱮᱱ ᱠᱷᱟᱱ ᱡᱟᱶᱟᱭ ᱦᱚᱸᱠᱚ ᱡᱟᱶᱟᱭ ᱢᱮᱜᱮᱭᱟ᱾ ᱟᱨ ᱠᱚᱲᱟ ᱦᱚᱸᱢ ᱡᱩᱣᱟᱹᱱ ᱟᱠᱟᱱᱟ ᱢᱮᱱᱠᱷᱟᱱ ᱵᱟᱹᱦᱩ ᱦᱚᱸᱠᱚ ᱧᱟᱢᱟᱢ ᱜᱮᱭᱟ, ᱟᱨ ᱵᱟᱹᱦᱩ ᱦᱚᱸᱠᱚ ᱟᱹᱜᱩᱣᱟᱢ ᱜᱮᱭᱟ᱾ ᱟᱹᱵᱤᱱ ᱚᱲᱟᱜ ᱫᱩᱣᱟᱹᱨ ᱥᱚᱝᱥᱟᱨ ᱵᱤᱱ ᱵᱮᱱᱟᱣᱟ, ᱛᱚ ᱟᱹᱵᱤᱱ ᱤᱱᱟᱹᱜ ᱫᱚ ᱪᱮᱥᱴᱟᱭ ᱵᱤᱱ ᱪᱮ ᱵᱟᱝ ᱟᱞᱮ ᱚᱲᱟᱜ ᱨᱮ ᱢᱤᱫᱴᱤᱡ ᱵᱚᱭᱦᱟ ᱢᱮᱱᱟᱭᱟ, ᱢᱤᱫᱴᱤᱡ ᱢᱤᱥᱨᱟ ᱢᱮᱱᱟᱭᱟ, ᱩᱱᱠᱩ ᱠᱚ ᱥᱟᱶᱛᱮ ᱪᱤᱠᱟᱹᱛᱮ ᱱᱟᱯᱟᱭ ᱨᱤᱧ ᱛᱟᱦᱮᱱᱟ᱾ ᱵᱚᱭᱦᱟ ᱢᱤᱥᱨᱟ ᱠᱟᱛᱷᱟ ᱢᱟ ᱮᱱᱟᱝ ᱠᱷᱚᱱᱤᱧ ᱨᱚᱲ ᱠᱮᱜᱼᱟ, ᱡᱟᱦᱟᱸᱭ ᱜᱮᱛᱚ ᱠᱟᱠᱟ, ᱢᱟᱨᱟᱢᱵᱟ, ᱡᱷᱤ, ᱡᱟᱦᱟᱸᱭ ᱜᱮᱠᱚ ᱛᱟᱦᱮᱱ ᱠᱟᱱ, ᱡᱚᱛᱚ ᱦᱚᱲ ᱥᱟᱞᱟᱜ ᱛᱟᱵᱚᱱ ᱯᱩᱨᱟᱹ ᱢᱮᱥᱟ ᱠᱟᱛᱮ ᱛᱟᱦᱮᱱ ᱯᱮ᱾ ᱱᱮᱛᱟᱨᱟᱜ ᱡᱩᱜᱽ ᱨᱮᱫᱚ ᱛᱟᱵᱚᱱ ᱚᱲᱟᱜ ᱦᱚᱲ ᱪᱷᱟᱲᱟ ᱫᱚ ᱚᱠᱚᱭ ᱦᱚᱸ ᱵᱟᱝ ᱜᱮ᱾ ᱱᱮᱛᱟᱨ ᱫᱚ ᱮᱴᱟᱜ ᱨᱮᱱ ᱦᱚᱲ, ᱢᱟᱱᱮ ᱵᱟᱦᱟᱨ ᱦᱚᱲ ᱫᱚ ᱛᱟᱵᱚᱱ ᱧᱮᱞ ᱦᱚᱪᱚ ᱞᱟᱹᱜᱤᱫ ᱠᱚ ᱢᱮᱥᱟᱜᱼᱟ ᱟᱯᱮ ᱥᱟᱞᱟᱜ ᱫᱚ, ᱤᱱᱟᱹ ᱫᱚ ᱩᱭᱦᱟᱹᱨ ᱫᱚᱦᱚ ᱠᱟᱜ ᱯᱮ, ᱟᱯᱮ ᱱᱤᱡᱮᱨ ᱦᱚᱲ, ᱚᱲᱟᱜ ᱦᱚᱲ ᱜᱮ, ᱡᱟᱦᱟᱸ ᱥᱟᱞᱟᱜ ᱟᱯᱮᱭᱟᱜ ᱵᱞᱟᱰ ᱨᱤᱞᱮᱥᱚᱱ ᱢᱮᱱᱟᱜᱼᱟ, ᱚᱲᱟᱜ ᱨᱮᱱᱟᱜ ᱥᱟᱹᱜᱟᱹᱭ, ᱩᱱᱠᱩ ᱦᱚᱲ ᱥᱟᱞᱟᱜ ᱟᱯᱮ ᱯᱩᱨᱟᱹ ᱡᱩᱲᱟᱹᱣ ᱨᱮ ᱛᱟᱦᱮᱱ ᱯᱮ᱾ ᱮᱴᱟᱜᱟᱜ ᱠᱟᱛᱷᱟ ᱫᱚ ᱛᱟᱵᱚᱱ ᱡᱟᱦᱟᱸ ᱜᱚᱫ ᱟᱠᱟᱱ ᱜᱮ, ᱱᱤᱡᱮᱨ ᱪᱮᱛᱟᱱ ᱨᱮ ᱟᱯᱮ ᱫᱷᱮᱭᱟᱱ ᱮᱢ ᱯᱮ, ᱱᱤᱡᱮᱨᱟᱜ ᱚᱲᱟᱜ ᱫᱩᱣᱟᱹᱨ ᱪᱮᱛᱟᱱ ᱨᱮ ᱫᱷᱮᱭᱟᱱ ᱮᱢ ᱯᱮ, ᱡᱚᱛᱚ ᱦᱚᱲ ᱜᱮ ᱥᱩᱠ ᱨᱮᱜᱮ ᱵᱚᱱ ᱛᱟᱦᱮᱱᱟ᱾ ᱱᱤᱡᱮᱨᱟᱜ ᱥᱩᱠ ᱠᱷᱚᱱ ᱡᱟᱹᱥᱛᱤ ᱮᱴᱟᱜ ᱦᱚᱲᱟᱜ ᱫᱩᱠ ᱫᱚ ᱟᱞᱚᱯᱮ ᱧᱮᱞᱟ᱾ ᱟᱯᱮ ᱤᱱᱟᱹᱜ ᱫᱷᱟᱹᱵᱤᱡ ᱯᱮ ᱥᱮᱴᱮᱨ ᱟᱠᱟᱱᱟ, ᱚᱱᱟ ᱥᱴᱮᱡᱽ ᱨᱮᱦᱚᱸ ᱟᱯᱮ ᱦᱮᱱᱟᱜ ᱯᱮᱭᱟ, ᱛᱚ ᱚᱱᱟ ᱨᱮ ᱟᱯᱮ ᱠᱩᱥᱤ ᱛᱟᱦᱮᱱ ᱯᱮ ᱡᱮ ᱵᱟᱝᱟ ᱪᱟᱸᱫᱳ ᱵᱚᱸᱜᱟ ᱫᱟᱭᱟ ᱛᱮ ᱱᱤᱱᱟᱹᱜ ᱫᱷᱟᱹᱵᱤᱡ ᱛᱮᱦᱚᱸᱧ ᱥᱮᱴᱮᱨ ᱟᱠᱟᱱᱟ᱾ ᱥᱟᱶᱛᱮ ᱡᱩᱫᱤ ᱯᱮ ᱫᱟᱲᱮᱭᱟᱜ ᱠᱟᱱᱟ ᱟᱨ ᱢᱤᱫ ᱦᱚᱲ ᱦᱚᱸ ᱜᱚᱲᱚᱣᱟᱭ ᱯᱮ, ᱢᱮᱱᱠᱷᱟᱱ ᱦᱤᱥᱟᱹ ᱥᱩᱭᱟᱹ ᱫᱚ ᱟᱞᱚᱯᱮ ᱫᱚᱦᱚᱭᱟ᱾ ᱱᱚᱣᱟ ᱫᱚ ᱛᱟᱵᱚᱱ ᱵᱮᱠᱟᱨ ᱡᱤᱱᱤᱥ ᱠᱟᱱᱟ᱾ ᱦᱩᱰᱤᱧ ᱦᱚᱲ ᱠᱟᱹᱱᱟᱹᱧ, ᱠᱷᱟᱴᱚ ᱢᱚᱪᱟ ᱛᱤᱧ ᱨᱚᱲᱮᱫᱼᱟ, ᱡᱩᱫᱤ ᱡᱟᱦᱟᱱᱟᱜ ᱠᱚᱧ ᱨᱚᱲ ᱵᱟᱹᱲᱛᱤ ᱜᱚᱫ ᱠᱟᱜ ᱠᱟᱱᱟ, ᱤᱠᱟᱹ ᱠᱟᱹᱧ ᱯᱮ ᱛᱟᱵᱚᱱ᱾ ᱟᱨ ᱡᱟᱦᱟᱸ ᱞᱮᱠᱟ ᱤᱧᱤᱧ ᱩᱭᱦᱟᱹᱨᱮᱜᱼᱟ, ᱚᱱᱟ ᱞᱮᱠᱟ ᱡᱩᱫᱤ ᱟᱯᱮ ᱠᱚᱣᱟᱜ ᱦᱚᱸ ᱩᱭᱦᱟᱹᱨ, ᱮᱱᱠᱷᱟᱱ ᱠᱟᱹᱴᱤᱡ ᱠᱚᱢᱮᱱᱴ ᱛᱮ ᱞᱟᱹᱭᱟᱹᱧ ᱯᱮ ᱡᱮ ᱵᱟᱝ ᱡᱤᱱᱤᱥ ᱛᱮᱫ ᱫᱚ ᱱᱚᱝᱠᱟ ᱦᱩᱭ ᱠᱷᱟᱱ ᱵᱮᱥᱚᱜᱚᱜᱼᱟ᱾ ᱱᱮᱛᱟᱨᱟᱜ ᱡᱩᱜᱽ ᱨᱮᱫᱚ ᱢᱤᱫᱴᱤᱡ ᱠᱟᱛᱷᱟᱧ ᱞᱟᱹᱭᱟ ᱛᱟᱵᱚᱱ, ᱥᱟᱹᱨᱤ ᱠᱟᱛᱷᱟ ᱡᱮ ᱵᱟᱝ ᱞᱟᱹᱭ ᱯᱮ᱾ ᱱᱮᱛᱟᱨ ᱡᱩᱫᱤ ᱵᱟᱨ ᱵᱚᱭᱦᱟ ᱠᱤᱱ ᱛᱟᱦᱮᱱᱟ, ᱢᱚᱱᱮ ᱠᱚᱨᱚ ᱤᱧ ᱟᱨ ᱤᱧ ᱵᱚᱭᱦᱟ, ᱤᱧ ᱴᱷᱮᱱ ᱵᱟᱨᱭᱟ ᱜᱟᱹᱰᱤ ᱢᱮᱱᱟᱜᱼᱟ, ᱤᱧ ᱵᱚᱭᱦᱟ ᱴᱷᱮᱱ ᱯᱩᱱᱭᱟᱹ ᱜᱟᱹᱰᱤ ᱢᱮᱱᱟᱜᱼᱟ᱾ ᱛᱚ ᱤᱧ ᱟᱡ ᱪᱮᱫᱟᱜ ᱤᱧ ᱟᱹᱲᱤᱥᱮᱭᱟ, ᱪᱮᱫᱟᱜ ᱤᱧ ᱦᱤᱥᱟᱹᱭᱟ, ᱪᱮ ᱵᱟᱝ ᱟᱡ ᱴᱷᱮᱱ ᱯᱩᱱᱭᱟᱹ ᱜᱟᱹᱰᱤ ᱪᱮᱫᱟᱜ ᱢᱮᱱᱟᱜᱼᱟ? ᱤᱧ ᱢᱟ ᱦᱩᱱᱟᱹᱝ ᱟᱨᱦᱚᱸ ᱠᱩᱥᱤᱜ ᱫᱚᱨᱠᱟᱨ, ᱟᱨᱦᱚᱸ ᱩᱱᱤ ᱯᱨᱟᱣᱩᱰ ᱯᱷᱤᱞ ᱫᱚᱨᱠᱟᱨ, ᱤᱧ ᱱᱤᱡᱮ ᱠᱚ ᱢᱟᱱᱮ ᱚᱱᱠᱟ ᱵᱷᱟᱹᱵᱤ ᱫᱚᱨᱠᱟᱨ ᱡᱮ ᱵᱟᱝ ᱤᱧ ᱴᱷᱮᱱ ᱵᱟᱨᱭᱟ ᱜᱟᱹᱰᱤ ᱢᱮᱱᱟᱜᱼᱟ, ᱠᱤᱱᱛᱩ ᱤᱧ ᱴᱷᱮᱱ ᱤᱧᱤᱡ ᱵᱚᱭᱦᱟ ᱢᱮᱱᱟᱭᱟ, ᱱᱤᱡᱮᱨ ᱵᱚᱭᱦᱟ, ᱩᱱᱤ ᱴᱷᱮᱱ ᱯᱩᱱᱭᱟᱹ ᱜᱟᱹᱰᱤ ᱢᱮᱱᱟᱜᱼᱟ, ᱚᱱᱟ ᱫᱚᱨᱠᱟᱨ᱾ ᱢᱮᱱᱠᱷᱟᱱ ᱟᱵᱚ ᱢᱟ ᱵᱟᱝ ᱜᱮ, ᱟᱵᱚ ᱤᱱᱟᱹᱜ ᱵᱚᱱ ᱥᱟᱠᱥᱮᱥ ᱟᱠᱟᱱᱟ, ᱤᱱᱟᱹᱜ ᱵᱟᱨᱭᱟ ᱜᱟᱹᱰᱤ ᱨᱮᱦᱚᱸ ᱛᱚᱵᱚᱱ ᱧᱟᱢᱮᱜᱼᱟ, ᱚᱱᱟᱛᱮ ᱟᱵᱚ ᱫᱚ ᱠᱩᱥᱤ ᱫᱚᱨᱠᱟᱨ᱾ ᱪᱟᱸᱫᱳ ᱵᱚᱸᱜᱟ ᱡᱟᱦᱟᱸ ᱛᱤᱱᱟᱹᱜ ᱮᱢ ᱟᱠᱟᱫ ᱵᱚᱱᱟ, ᱟᱹᱰᱤ ᱰᱷᱮᱨ ᱮᱢ ᱟᱠᱟᱫ ᱵᱚᱱᱟ᱾ ᱦᱚᱲ ᱤᱱᱟᱹᱜ ᱵᱟᱨᱭᱟ ᱜᱟᱹᱰᱤ ᱫᱚ ᱪᱮᱫ, ᱥᱟᱭᱠᱮᱞ ᱦᱚᱸ ᱵᱟᱠᱚ ᱧᱟᱢᱮᱜᱼᱟ, ᱛᱟᱲᱟᱢ ᱛᱮ ᱦᱚᱲ ᱠᱚ ᱥᱮᱱᱚᱜ ᱠᱟᱱᱟ᱾ ᱟᱵᱚ ᱢᱟ ᱤᱱᱟᱹᱜ ᱨᱮᱦᱚᱸ ᱛᱟᱵᱚᱱ ᱢᱮᱱᱟᱜᱼᱟ᱾ ᱛᱚ ᱟᱨ ᱢᱤᱫ ᱦᱚᱲ, ᱟᱨ ᱢᱤᱫ ᱦᱚᱲ ᱫᱚ ᱵᱟᱝ, ᱛᱟᱵᱚᱱ ᱱᱤᱡᱮᱨ ᱦᱚᱲ ᱠᱟᱱ ᱜᱮᱭᱟ᱾ ᱟᱵᱚ ᱱᱚᱣᱟ ᱫᱩᱱᱤᱭᱟᱹ ᱨᱮᱵᱚᱱ ᱡᱟᱱᱟᱢ ᱟᱠᱟᱱᱟ, ᱢᱟᱱᱮ ᱚᱠᱚᱭ ᱦᱚᱸ ᱮᱴᱟᱜ ᱦᱚᱲ ᱫᱚᱠᱚ ᱵᱟᱝ ᱠᱟᱱᱟ, ᱡᱚᱛᱚ ᱦᱚᱲ ᱱᱤᱡᱮᱨ ᱦᱚᱲ ᱠᱟᱱ ᱜᱮᱭᱟ ᱠᱚ᱾ ᱠᱤᱱᱛᱩ ᱟᱯᱮ ᱦᱚᱲ ᱪᱤᱱᱦᱟᱹᱣ ᱪᱮᱫᱚᱜ ᱯᱮ ᱪᱮ ᱵᱟᱝᱜᱮ, ᱢᱤᱫᱴᱤᱡ ᱦᱚᱲ ᱤᱧ ᱠᱷᱚᱱ ᱡᱟᱹᱥᱛᱤ ᱡᱩᱫᱤ, ᱪᱮᱫ ᱤᱧ ᱢᱮᱱᱟ, ᱰᱮᱵᱷᱞᱚᱯ ᱟᱠᱟᱫ, ᱛᱚ ᱤᱧ ᱟᱹᱲᱤᱥᱟᱹᱧ ᱪᱮᱫᱟᱜ? ᱟᱡ ᱴᱷᱮᱱ ᱠᱷᱚᱱᱟᱜ ᱤᱧ ᱵᱚᱨᱚᱝ ᱟᱨᱦᱚᱸᱧ ᱪᱮᱫᱚᱜ ᱢᱟ, ᱱᱩᱭ ᱱᱚᱝᱠᱟᱭ ᱠᱚᱥᱴᱚᱜ ᱠᱟᱱᱟ, ᱱᱚᱝᱠᱟᱭ ᱠᱷᱟᱴᱟᱜ ᱠᱟᱱᱟ, ᱴᱟᱠᱟ ᱯᱩᱭᱥᱟᱹ ᱥᱟᱧᱪᱟᱣᱮᱫᱼᱟ, ᱚᱲᱟᱜ ᱫᱩᱣᱟᱹᱨ ᱵᱮᱥᱛᱮ ᱫᱚᱦᱚᱭᱮᱫᱼᱟᱭ, ᱤᱧ ᱦᱚᱸ ᱪᱤᱠᱟᱹᱛᱮ ᱚᱱᱟᱧ ᱫᱚᱦᱚᱭᱟ, ᱚᱱᱟ ᱵᱚᱱ ᱪᱮᱫᱚᱜ ᱢᱟ᱾ ᱦᱤᱥᱟᱹ ᱥᱩᱭᱟᱹ ᱠᱟᱛᱮ ᱟᱡ ᱴᱷᱮᱱ ᱠᱷᱚᱱᱟᱜ ᱤᱧ ᱯᱟᱨᱚᱢᱚᱜ ᱢᱟ, ᱟᱡ ᱠᱷᱚᱱ ᱰᱷᱮᱨ ᱤᱧ ᱛᱟᱦᱮᱱ ᱢᱟ, ᱚᱱᱠᱟ ᱫᱚ ᱟᱞᱚᱵᱚᱱ ᱪᱮᱥᱴᱟᱭ ᱢᱟ ᱛᱟᱵᱚᱱ᱾ ᱵᱮᱠᱟᱨ ᱡᱤᱱᱤᱥ ᱠᱟᱱᱟ᱾ ᱮᱠᱪᱩᱭᱮᱞ ᱱᱚᱣᱟ ᱡᱤᱱᱤᱥ ᱫᱚ ᱵᱩᱡᱷᱟᱹᱣ ᱫᱚᱨᱠᱟᱨ ᱜᱮ, ᱡᱚᱛᱚ ᱦᱚᱲ ᱜᱮ ᱵᱩᱡᱷᱟᱹᱣ ᱫᱚᱨᱠᱟᱨ᱾ ᱟᱵᱚ ᱱᱤᱡᱮᱨᱟᱜ ᱥᱩᱠ ᱠᱷᱚᱱ ᱡᱟᱹᱥᱛᱤ ᱮᱴᱟᱜ ᱦᱚᱲᱟᱜ ᱫᱩᱠ ᱧᱮᱞ ᱛᱮᱵᱚᱱ ᱠᱩᱥᱤᱜ ᱠᱟᱱᱟ, ᱦᱳᱭ ᱪᱮ ᱵᱟᱝ? ᱡᱟᱦᱟᱸ ᱛᱤᱨᱮ ᱡᱩᱫᱤ ᱡᱟᱦᱟᱱᱟᱜ ᱮᱠᱥᱤᱰᱮᱱᱴ ᱦᱩᱭᱩᱜ ᱠᱟᱱᱟ, ᱡᱟᱦᱟᱱᱟᱜ ᱱᱮᱭᱟᱣ ᱛᱟᱯᱟᱢ ᱦᱩᱭᱩᱜ ᱠᱟᱱᱟ, ᱪᱮᱫ ᱢᱟᱥᱮ, ᱦᱚᱲ ᱫᱚ ᱚᱱᱟ ᱪᱤᱠᱟᱹᱛᱮᱵᱚᱱ ᱥᱚᱞᱤᱭᱩᱥᱚᱱᱟ, ᱚᱱᱠᱟᱱ ᱦᱚᱲ ᱫᱚ ᱟᱹᱰᱤ ᱠᱚᱢ ᱢᱮᱱᱟᱜ ᱠᱚᱣᱟ᱾ ᱪᱤᱠᱟᱹᱛᱮᱵᱚᱱ ᱥᱚᱢᱟᱫᱷᱟᱱ, ᱟᱹᱰᱤ ᱠᱚᱢ᱾ ᱠᱷᱟᱹᱞᱤ ᱞᱟᱹᱭ ᱜᱮᱠᱚ ᱜᱟᱱᱚᱜᱼᱟ, ᱚᱠᱛᱟ ᱠᱚ ᱜᱟᱱᱚᱜᱼᱟ, ᱦᱟᱸᱰᱮ ᱱᱚᱝᱠᱟ ᱦᱩᱭᱱᱟ, ᱱᱚᱰᱮ ᱱᱚᱝᱠᱟ ᱦᱩᱭᱱᱟ, ᱦᱟᱹᱱᱤ ᱱᱩᱭ ᱱᱩᱭ ᱪᱟᱹᱞᱩᱜᱼᱟ, ᱯᱩᱨᱟᱹ ᱪᱮᱱ ᱥᱤᱥᱴᱮᱢ ᱢᱮᱱᱟᱜᱼᱟ᱾ ᱯᱩᱨᱟᱹ ᱠᱟᱛᱷᱟ ᱚᱸᱰᱮ ᱠᱷᱚᱱ ᱱᱚᱰᱮ ᱠᱚ ᱟᱸᱡᱚᱢᱟ, ᱱᱩᱭᱟᱜ ᱞᱟᱡ ᱨᱮ ᱵᱟᱭ ᱦᱤᱡᱩᱜ ᱢᱟ, ᱦᱟᱸᱰᱮ ᱞᱟᱹᱭᱟ, ᱦᱟᱸᱰᱮ ᱠᱷᱚᱱ ᱦᱟᱸᱰᱮ, ᱢᱟᱱᱮ ᱠᱟᱛᱷᱟ ᱟᱹᱪᱩᱨ, ᱩᱞᱴᱟᱹ ᱯᱟᱞᱴᱟ ᱠᱟᱹᱢᱤ ᱨᱮᱜᱮ ᱠᱚ ᱛᱟᱦᱮᱱᱟ, ᱟᱨ ᱪᱮᱫ ᱦᱚᱸ ᱵᱟᱝᱜᱮ᱾ ᱟᱯᱮ ᱱᱤᱡᱮ ᱠᱚ ᱱᱤᱡᱮ ᱟᱯᱮ ᱥᱟᱢᱵᱲᱟᱜ ᱯᱮ᱾ ᱮᱴᱟᱜ ᱦᱚᱲᱟᱜ ᱠᱟᱛᱷᱟ ᱫᱚ ᱟᱯᱮ ᱫᱚ ᱟᱞᱚᱯᱮ ᱤᱭᱟᱹᱦᱟ᱾ ᱮᱴᱟᱜ ᱦᱚᱲ ᱫᱚ ᱛᱟᱵᱚᱱ ᱟᱫᱷᱟ ᱠᱚ ᱰᱤᱢᱳᱴᱤᱵᱷᱮᱴ ᱯᱮᱭᱟ, ᱟᱫᱷᱟ ᱠᱚ ᱢᱳᱴᱤᱵᱷᱮᱴ ᱯᱮᱭᱟ᱾ ᱟᱯᱮ ᱫᱚ ᱤᱱᱟᱹᱜ ᱵᱩᱡᱷᱟᱹᱣ ᱠᱟᱜ ᱯᱮ, ᱫᱩᱱᱤᱭᱟᱹ ᱛᱤᱧ ᱦᱮᱡ ᱟᱠᱟᱱᱟ ᱢᱟᱱᱮ ᱤᱧ ᱫᱚ ᱱᱚᱣᱟ ᱫᱩᱱᱤᱭᱟᱹ ᱨᱮᱫᱚ ᱮᱠᱞᱟᱧ ᱦᱮᱡ ᱟᱠᱟᱱᱟ᱾ ᱵᱮᱥᱤᱧ ᱠᱟᱹᱢᱤᱭᱟ, ᱦᱚᱲᱤᱧ ᱥᱮᱵᱟ ᱠᱚᱣᱟ, ᱚᱲᱟᱜ ᱫᱩᱣᱟᱹᱨ ᱵᱮᱥ ᱨᱤᱧ ᱫᱚᱦᱚᱭᱟ, ᱟᱭᱳ ᱵᱟᱵᱟ ᱠᱩᱥᱤ ᱨᱤᱧ ᱫᱚᱦᱚ ᱠᱤᱱᱟ, ᱵᱚᱭᱦᱟ ᱢᱤᱥᱨᱟ ᱛᱤᱥ ᱦᱚᱸ ᱵᱟᱹᱧ ᱰᱷᱤᱞᱟᱹ ᱠᱤᱱᱟ᱾ ᱵᱮᱥ ᱠᱟᱹᱢᱤ ᱠᱟᱛᱮᱫ ᱜᱤᱧ ᱨᱩᱣᱟᱹᱲ ᱢᱟ᱾ ᱡᱟᱦᱟᱸ ᱛᱤᱱᱟᱹᱜ ᱫᱤᱱᱤᱧ ᱵᱟᱧᱪᱟᱜ ᱢᱟ, ᱵᱮᱥ ᱫᱷᱟᱨᱟᱧ ᱵᱟᱧᱪᱟᱜ ᱢᱟ᱾ ᱟᱨ ᱮᱴᱟᱜᱟᱜ ᱫᱚ ᱛᱟᱵᱚᱱ ᱪᱮᱫ ᱦᱚᱸ ᱟᱞᱚ ᱯᱮ ᱩᱭᱦᱟᱹᱨᱟ᱾ ᱟᱯᱮ ᱡᱩᱫᱤ ᱵᱮᱥ ᱯᱮ ᱛᱟᱦᱮᱱᱟ, ᱟᱯᱮᱭᱟᱜ ᱡᱩᱫᱤ ᱞᱟᱭᱤᱱ ᱵᱮᱥ ᱛᱟᱦᱮᱱᱟ, ᱡᱚᱛᱚ ᱦᱚᱲ ᱟᱯᱮ ᱫᱚᱠᱚ ᱠᱩᱥᱤᱭᱟᱯᱮᱭᱟ᱾ ᱟᱯᱮ ᱫᱚ ᱯᱟᱱᱛᱮ ᱵᱟᱭ ᱯᱟᱲᱟᱣ ᱟᱯᱮᱭᱟ ᱪᱮ ᱱᱩᱭ ᱫᱚᱨᱠᱟᱨ, ᱦᱟᱹᱱᱤ ᱫᱚᱨᱠᱟᱨ, ᱱᱩᱭ ᱫᱚᱨᱠᱟᱨ᱾ ᱟᱠᱚ ᱛᱮᱜᱮ ᱠᱚ ᱥᱮᱴᱮᱨᱚᱜᱼᱟ᱾ ᱢᱟᱹᱱᱢᱤ ᱡᱤᱵᱚᱱ ᱛᱤᱱᱟᱹᱜ ᱫᱤᱱ ᱢᱮᱱᱟᱜ ᱵᱚᱱᱟ, ᱛᱟᱦᱮᱱᱟᱵᱚᱱ ᱵᱟᱵᱚᱱ ᱛᱟᱦᱮᱱᱟ, ᱛᱟᱭᱚᱢ ᱛᱮᱫᱚ ᱚᱠᱚᱭ ᱵᱟᱵᱚᱱ ᱵᱟᱲᱟᱭᱟ᱾ ᱦᱤᱥᱟᱹ ᱥᱩᱭᱟᱹ ᱠᱟᱛᱮ ᱪᱮᱫ ᱯᱷᱟᱨᱟᱠ? ᱪᱮᱫ ᱦᱚᱸ ᱵᱟᱭ ᱤᱭᱟᱹ᱾ ᱥᱚᱝᱥᱟᱨ ᱫᱚ ᱢᱤᱫᱴᱤᱡ ᱵᱚᱡᱷᱚ ᱞᱮᱠᱟ ᱪᱮ ᱫᱤᱯᱤᱞ ᱟᱠᱟᱫᱤᱧ ᱞᱮᱠᱟ ᱠᱚ ᱟᱞᱚᱯᱮ ᱵᱩᱡᱷᱟᱹᱣᱟ᱾ ᱥᱚᱝᱥᱟᱨ ᱫᱚ ᱢᱤᱫᱴᱤᱡ ᱪᱮᱫ ᱢᱟᱥᱮ ᱨᱮᱥᱯᱚᱱᱥᱤᱵᱤᱞᱤᱴᱤ, ᱫᱟᱭᱤᱛᱛᱚ ᱠᱟᱱᱟ᱾ ᱵᱟᱵᱟᱣᱟᱜ ᱫᱟᱭᱤᱛᱛᱚ ᱟᱯᱮ ᱯᱮ ᱦᱟᱛᱟᱣᱟ, ᱦᱟᱲᱟᱢ ᱵᱟᱵᱟᱣᱟᱜ ᱫᱟᱭᱤᱛᱛᱚ ᱵᱟᱵᱟᱭ ᱦᱟᱛᱟᱣ ᱠᱮᱜᱼᱟ, ᱵᱟᱵᱟᱣᱟᱜ ᱫᱟᱭᱤᱛᱛᱚ ᱟᱯᱮ ᱯᱮ ᱦᱟᱛᱟᱣᱟ, ᱟᱯᱮᱭᱟᱜ ᱫᱟᱭᱤᱛᱛᱚ ᱛᱟᱨᱯᱚᱨᱮ ᱟᱯᱮᱨᱮᱱ ᱜᱤᱫᱽᱨᱟᱹ ᱠᱚᱠᱚ ᱦᱟᱛᱟᱣᱟ᱾ ᱚᱱᱟ ᱫᱚ ᱢᱤᱫᱴᱤᱡ ᱪᱮᱱ ᱥᱤᱥᱴᱮᱢ ᱠᱟᱱᱟ᱾ ᱟᱯᱮ ᱫᱚ ᱱᱚᱣᱟ ᱫᱚ ᱵᱩᱡᱷᱟᱹᱣ ᱟᱠᱟᱫ ᱜᱮᱭᱟ ᱯᱮ, ᱤᱧ ᱜᱮ ᱯᱟᱞᱮ ᱟᱯᱮ ᱤᱱᱟᱹᱜ ᱵᱟᱹᱧ ᱵᱩᱡᱷᱟᱹᱣ ᱟᱠᱟᱫ᱾ ᱮᱱᱛᱮ ᱨᱮᱦᱚᱸ ᱡᱟᱦᱟᱸ ᱛᱤᱱᱟᱹᱜ ᱤᱧ ᱞᱟᱹᱭ ᱟᱯᱮ ᱠᱟᱱᱟ ᱠᱟᱹᱴᱤᱡ ᱫᱷᱟᱨᱟ ᱛᱟᱵᱚᱱ ᱵᱩᱡᱷᱟᱹᱣ ᱯᱮ᱾ ᱛᱚ ᱱᱚᱣᱟ ᱥᱚᱝᱥᱟᱨ ᱤᱫᱤ ᱠᱟᱛᱮ ᱡᱟᱦᱟᱸ ᱛᱤᱱᱟᱹᱜ ᱜᱮ ᱠᱟᱛᱷᱟᱧ ᱞᱟᱹᱭ ᱠᱮᱜᱼᱟ, ᱚᱠᱟ ᱠᱚ ᱵᱮᱥ ᱯᱮ ᱵᱩᱡᱷᱟᱹᱣ ᱠᱮᱜᱼᱟ ᱟᱨ ᱚᱠᱟ ᱠᱚ ᱡᱩᱫᱤ ᱵᱮᱵᱷᱩᱞᱤᱧ ᱨᱚᱲ ᱟᱠᱟᱫᱼᱟ, ᱮᱱᱠᱷᱟᱱ ᱤᱠᱟᱹ ᱠᱟᱹᱧ ᱯᱮ ᱛᱟᱵᱚᱱ, ᱤᱠᱟᱹᱧ ᱠᱷᱚᱡᱚᱜ ᱠᱟᱱᱟ ᱱᱤᱛᱚᱜ ᱨᱮᱜᱮ᱾ ᱦᱳᱭ ᱛᱚᱵᱮ ᱟᱨ ᱡᱟᱹᱥᱛᱤ ᱠᱟᱛᱷᱟ ᱵᱟᱹᱧ ᱢᱮᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱱᱮᱠᱥᱴ ᱰᱤᱢᱟᱱᱰ ᱟᱯᱮ ᱫᱚᱦᱚᱭ ᱯᱮ, ᱪᱮᱫ ᱵᱤᱥᱚᱭ ᱛᱮ ᱟᱯᱮ ᱯᱮ ᱠᱷᱚᱡᱚᱜ ᱠᱟᱱᱟ, ᱚᱱᱟ ᱤᱫᱤ ᱠᱟᱛᱮ ᱵᱷᱤᱰᱤᱭᱳᱧ ᱵᱮᱱᱟᱣᱟ ᱛᱟᱵᱚᱱ᱾ ᱢᱟ ᱛᱚᱵᱮ ᱡᱚᱛᱚ ᱠᱚᱜᱮ ᱡᱚᱦᱟᱨ᱾